ᱟᱫᱚ ᱛᱤᱥ ᱠᱷᱚᱡ ᱠᱟᱱᱟ ᱵᱮᱱ? ᱛᱤᱱᱟᱹᱜ ᱠᱟᱛᱮ ᱮᱢᱟᱢ ᱠᱟᱱ ᱛᱟᱦᱮᱱᱟ ᱯᱚᱭᱥᱟ ᱱᱩᱭ? ᱦᱟᱯᱳᱭ, ᱣᱮᱴ, ᱣᱮᱴ, ᱣᱮᱴ᱾ ᱪᱮᱫ ᱯᱮ ᱠᱩᱞᱤ ᱠᱮᱫᱮᱭᱟ? ᱛᱤᱱᱟᱹᱜ ᱠᱟᱛᱮ ᱯᱟᱭᱥᱟ ᱠᱚ ᱮᱢᱟᱭ ᱠᱟᱱ ᱛᱟᱦᱮᱱᱟ? ᱤᱧ ᱢᱟ ᱟᱸᱡᱚᱢ ᱛᱮᱜᱮᱧ ᱚᱵᱷᱟᱠ ᱩᱛᱟᱹᱨᱮᱱ ᱡᱮ ᱱᱚᱣᱟ ᱠᱚ ᱯᱟᱭᱥᱟ ᱱᱤᱭᱮ ᱠᱚ ᱠᱟᱹᱢᱤᱭᱮᱫᱟ᱾ ᱦᱟᱭ ᱨᱮ᱾ ᱫᱤᱱᱟᱹᱢ ᱫᱤᱱ ᱢᱟ ᱦᱟᱱᱟ ᱱᱟᱣᱟ ᱵᱷᱤᱰᱤᱭᱳ ᱯᱮ ᱧᱮᱞᱮᱫ ᱠᱟᱱ ᱵᱚᱭᱦᱟ᱾ ᱛᱚᱵᱮ ᱛᱤᱦᱤᱧ ᱟᱢ ᱴᱷᱮᱡ 3 ᱠᱷᱚᱱᱟᱜ 4 ᱢᱤᱱᱤᱴ ᱨᱮᱭᱟᱜ ᱥᱚᱢᱚᱭᱤᱧ ᱦᱟᱛᱟᱣᱟ᱾ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱨᱮᱭᱟᱜ ᱠᱩᱨᱩᱢᱩᱴᱩᱭ ᱢᱮ᱾ ᱟᱨ ᱦᱮᱸ, ᱡᱩᱫᱤ ᱱᱚᱣᱟ ᱵᱷᱤᱰᱤᱭᱳ ᱵᱷᱩᱞ ᱠᱟᱛᱮ ᱠᱩᱲᱤ ᱠᱚᱯᱮ ᱴᱤᱯᱟᱹᱣ ᱠᱟᱜ ᱠᱷᱟᱡ, ᱛᱚᱵᱮ ᱢᱩᱪᱟᱹᱫ ᱫᱷᱟᱹᱨᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ᱾ ᱱᱚᱣᱟ ᱵᱷᱤᱰᱤᱭᱳ ᱠᱷᱚᱱᱟᱜ ᱟᱹᱰᱤ ᱟᱭᱢᱟ ᱰᱷᱮᱨ ᱡᱤᱱᱤᱥ ᱪᱮᱫ ᱯᱮ ᱧᱟᱢ ᱫᱟᱲᱮᱭᱟᱜᱼᱟ᱾ ᱳᱦ, ᱦᱤᱲᱤᱧ ᱠᱮᱜ ᱤᱧ᱾ ᱪᱮᱫ ᱵᱚ ᱜᱟᱞᱢᱟᱨᱟᱜ ᱠᱟᱱ ᱛᱟᱦᱮᱱᱟ? ᱛᱤᱱᱟᱹᱜ ᱠᱟᱛᱮ ᱮᱢᱟᱢ ᱠᱟᱱ ᱛᱟᱦᱮᱱᱟ ᱯᱚᱭᱥᱟ ᱱᱩᱭ? ᱳ, ᱯᱟᱭᱥᱟ ᱴᱟᱠᱟ᱾ ᱡᱩᱫᱤ ᱟᱯᱮ ᱯᱟᱭᱥᱟ ᱴᱟᱠᱟ ᱛᱮᱯᱮ ᱠᱟᱹᱢᱤᱭᱮᱫ ᱠᱟᱱ ᱠᱷᱟᱡ, ᱛᱚᱵᱮ ᱢᱤᱭᱟ ᱠᱷᱚᱞᱤᱯᱟ ᱟᱨ ᱥᱟᱱᱤ ᱞᱤᱭᱳᱱᱤ ᱨᱮᱫᱚ ᱪᱮᱫ ᱯᱟᱨᱛᱷᱚᱠᱠᱚ ᱢᱮᱱᱟᱜᱼᱟ ᱟᱯᱮ ᱨᱮᱫᱚ? ᱯᱟᱨᱛᱷᱚᱠᱠᱚ ᱫᱚ ᱰᱮᱡ ᱰᱮᱡ ᱜᱮᱭᱟ, ᱡᱮ ᱩᱱᱠᱩ ᱫᱚ ᱞᱩᱜᱩᱫ ᱟᱴᱮᱫ ᱨᱮᱠᱚ ᱠᱟᱹᱢᱤᱭᱮᱫᱟ ᱟᱨ ᱟᱯᱮ ᱫᱚ ᱵᱟᱹᱭᱦᱟᱹᱲ ᱨᱮ᱾ ᱦᱮᱸ, ᱮᱱᱛᱮᱫ ᱪᱤᱠᱟᱹᱭᱟᱢ, ᱪᱟᱹᱥᱤ ᱦᱚᱲ ᱠᱟᱱᱟ ᱵᱚ ᱛᱚ, ᱵᱟᱹᱭᱦᱟᱹᱲ ᱨᱮ ᱡᱮ ᱠᱟᱹᱢᱤ ᱦᱩᱭᱩᱜᱚᱜᱼᱟ᱾ ᱟᱯᱮ ᱥᱟᱺᱰᱷᱤᱱ ᱠᱩᱲᱤᱭᱟᱜ ᱵᱮᱵᱚᱦᱟᱨ ᱠᱟᱨᱚᱱ ᱛᱮ ᱢᱤᱫᱴᱮᱱ ᱢᱚᱡᱽ ᱠᱩᱲᱤ ᱡᱩᱫᱤ ᱚᱲᱟᱜ ᱨᱮ ᱢᱳᱵᱟᱭᱤᱞ ᱠᱤᱨᱤᱧᱮ ᱢᱮᱛᱟ ᱠᱚ ᱠᱷᱟᱡ, ᱛᱚᱵᱮ ᱟᱡ ᱵᱟᱵᱟ 500 ᱵᱟᱨᱮ ᱜᱩᱱᱟᱹᱱᱚᱜᱼᱟ᱾ ᱢᱤᱫᱴᱮᱱ ᱠᱩᱲᱤ ᱦᱚᱲ ᱡᱩᱫᱤ ᱢᱮᱞᱟ ᱧᱮᱞᱮ ᱪᱟᱞᱟᱜ ᱠᱷᱟᱡ, ᱩᱱᱤ ᱠᱩᱲᱤ ᱨᱮᱱ ᱟᱡ ᱫᱟᱫᱟ ᱥᱮ ᱟᱡ ᱵᱟᱵᱟ ᱢᱚᱡᱽ ᱛᱮᱦᱚᱸ ᱫᱟᱠᱟ ᱵᱟᱹᱠᱤᱱ ᱡᱚᱢᱟ᱾ ᱪᱮᱫᱟᱜ ᱵᱟᱲᱟᱭᱟᱯᱮ? ᱟᱯᱮ ᱞᱮᱠᱟᱱ ᱠᱷᱟᱨᱟᱯ ᱥᱟᱺᱰᱷᱤᱱ ᱟᱭᱳ ᱦᱚᱲ ᱠᱟᱨᱚᱱ ᱛᱮ᱾ ᱟᱨ ᱟᱯᱮ ᱥᱟᱺᱰᱷᱤᱱ ᱠᱩᱲᱤ ᱫᱚ ᱱᱚᱣᱟ ᱠᱚᱫᱚ ᱪᱮᱫᱟᱜ ᱤᱧ ᱵᱩᱡᱷᱟᱹᱣ ᱟᱯᱮ ᱠᱟᱱᱟ? ᱢᱤᱫᱴᱮᱡ ᱞᱩᱛᱩᱨ ᱛᱮᱯᱮ ᱟᱸᱡᱚᱢᱟ ᱟᱨ ᱢᱤᱫᱴᱮᱡ ᱞᱩᱛᱩᱨ ᱛᱮ ᱩᱰᱩᱠ ᱪᱟᱞᱟᱜ ᱛᱟᱯᱮᱭᱟ᱾ ᱟᱯᱮᱭᱟᱜ ᱵᱚᱦᱚᱜ ᱨᱮᱢᱟ ᱫᱤᱠᱩ ᱠᱚᱲᱟᱣᱟᱜ ᱰᱳᱯᱟᱢᱤᱱ ᱨᱤᱞᱤᱡᱚᱜ ᱠᱟᱱ᱾ ᱟᱨ ᱱᱚᱣᱟ ᱵᱷᱤᱰᱤᱭᱳ ᱢᱤᱫᱴᱮᱱ ᱠᱩᱲᱤ ᱡᱩᱫᱤ ᱟᱢᱮᱢ ᱧᱮᱞᱮᱫ ᱠᱟᱱ ᱠᱷᱟᱡ, ᱛᱚᱵᱮ ᱟᱢ ᱴᱷᱮᱱ ᱱᱮᱦᱚᱨ ᱢᱮᱱᱟᱜᱼᱟ, ᱫᱟᱭᱟ ᱠᱟᱛᱮ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱦᱚᱴᱚ ᱠᱟᱜ ᱢᱮ᱾ ᱮᱢᱚᱱ ᱪᱮᱫ ᱡᱤᱱᱤᱥ ᱵᱟᱹᱱᱩᱜᱼᱟ ᱟᱞᱮ ᱦᱚᱲ ᱠᱚᱲᱟ ᱴᱷᱮᱡ, ᱡᱮ ᱚᱱᱟ ᱡᱤᱱᱤᱥ ᱫᱤᱠᱩ ᱠᱚᱲᱟ ᱴᱷᱮᱡ ᱯᱮ ᱧᱟᱢ ᱮᱫᱟ? ᱫᱟᱭᱟ ᱠᱟᱛᱮ ᱠᱚᱢᱮᱱᱴ ᱨᱮ ᱞᱟᱹᱭ ᱠᱟᱛᱮ ᱜᱮᱢ ᱪᱟᱞᱟᱜᱼᱟ᱾ ᱟᱨ ᱦᱮᱸ, ᱱᱚᱣᱟ ᱵᱷᱤᱰᱤᱭᱳ ᱵᱮᱱᱟᱣ ᱨᱮᱭᱟᱜ ᱢᱮᱱ ᱩᱫᱽᱫᱮᱥᱥᱚ ᱫᱚ ᱱᱚᱣᱟ ᱫᱚ ᱵᱟᱝ ᱠᱟᱱᱟ ᱡᱮ ᱡᱚᱛᱚ ᱠᱩᱲᱤ ᱜᱮ ᱠᱟᱹᱴᱤᱡ ᱱᱚᱡᱚᱨ ᱛᱮᱞᱮ ᱧᱮᱞᱮᱫ ᱯᱮᱭᱟ᱾ ᱱᱚᱣᱟ ᱵᱷᱤᱰᱤᱭᱳ ᱵᱮᱱᱟᱣ ᱨᱮᱭᱟᱜ ᱢᱮᱱ ᱩᱫᱽᱫᱮᱥᱥᱚ ᱫᱚ ᱱᱚᱣᱟ ᱠᱟᱱᱟ ᱡᱮ ᱫᱤᱥᱚᱢ ᱨᱮ ᱛᱤᱱᱟᱹᱜ ᱜᱟᱱ ᱥᱟᱺᱰᱷᱤᱱ ᱠᱩᱲᱤ ᱢᱮᱱᱟᱜ ᱠᱚᱣᱟ ᱱᱚᱝᱠᱟ ᱟᱵᱚ ᱥᱟᱱᱛᱟᱲ ᱥᱚᱢᱟᱡᱽ ᱨᱮ, ᱩᱱᱠᱩ ᱠᱚᱞᱮ ᱢᱮᱛᱟ ᱠᱚ ᱠᱟᱱᱟ᱾ ᱟᱫᱚ ᱦᱮᱸ ᱵᱚᱭᱦᱟ, ᱟᱫᱚ ᱵᱚᱭᱦᱟ, ᱟᱢ ᱴᱷᱮᱱ ᱱᱟᱥᱮᱱᱟᱜ ᱜᱚᱲᱚᱧ ᱠᱷᱚᱡᱚᱜᱚᱜ ᱠᱟᱱᱟ᱾ ᱡᱩᱫᱤᱢ ᱜᱚᱲᱚᱣᱟᱹᱧ ᱠᱷᱟᱡ ᱤᱧ ᱟᱹᱰᱤ ᱠᱩᱥᱤᱧ ᱟᱹᱭᱠᱟᱹᱣᱟ᱾ ᱱᱚᱣᱟ ᱵᱷᱤᱰᱤᱭᱳ ᱟᱢᱟᱜ ᱣᱟᱴᱥᱮᱯ ᱜᱨᱩᱯ ᱨᱮ ᱥᱮ ᱟᱢᱨᱮᱱ ᱜᱟᱛᱮ ᱠᱚ ᱴᱷᱮᱱ ᱱᱚᱣᱟ ᱵᱷᱤᱰᱤᱭᱳ ᱥᱮᱭᱟᱨ ᱠᱟᱜ ᱢᱮ᱾ ᱤᱧ ᱚᱱᱟᱛᱮ ᱟᱹᱰᱤ ᱠᱩᱥᱤᱧ ᱟᱹᱭᱠᱟᱹᱣᱟ᱾ ᱫᱤᱥᱚᱢ ᱨᱮᱱ ᱠᱩᱲᱤ ᱯᱟᱥᱮᱡ ᱟᱢ ᱱᱚᱣᱟ ᱵᱷᱤᱰᱤᱭᱳᱢ ᱥᱮᱭᱟᱨᱟ, ᱚᱠᱚᱭ ᱵᱟᱲᱟᱭᱟ, ᱟᱢ ᱯᱟᱥᱮᱡ ᱱᱚᱣᱟ ᱵᱷᱤᱰᱤᱭᱳᱢ ᱥᱮᱭᱟᱨ ᱠᱮᱫ ᱢᱤᱫᱴᱮᱱ ᱠᱩᱲᱤᱭᱟᱜ ᱢᱚᱱ ᱵᱚᱫᱚᱞᱮᱱ ᱛᱟᱭ, ᱥᱮ ᱢᱤᱫᱴᱮᱱ ᱵᱟᱹᱦᱩ ᱠᱩᱲᱤᱭᱟᱜ ᱜᱩᱱᱟᱹᱱ ᱪᱤᱱᱛᱟᱹ ᱯᱟᱥᱮᱡ ᱵᱚᱫᱚᱞᱮᱱ ᱛᱟᱭ᱾ ᱤᱧᱟᱹᱜ ᱯᱩᱨᱟᱹ ᱟᱥᱟ ᱢᱮᱱᱟᱜᱼᱟ ᱡᱮ ᱱᱚᱣᱟ ᱵᱷᱤᱰᱤᱭᱳ ᱟᱢᱮᱢ ᱥᱮᱭᱟᱨᱟ᱾ ᱟᱨ ᱦᱮᱸ ᱵᱚᱭᱦᱟ, ᱢᱤᱫᱴᱮᱱ ᱦᱚᱲ ᱦᱩᱭ ᱠᱟᱛᱮ ᱱᱚᱣᱟ ᱣᱮᱠ ᱟᱯ ᱟᱹᱫᱤᱵᱟᱹᱥᱤ ᱤᱭᱩᱴᱤᱭᱩᱵ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜᱼᱟ, ᱛᱚᱵᱮ ᱱᱤᱛ ᱜᱮ ᱱᱚᱣᱟ ᱥᱟᱵᱥᱠᱨᱟᱭᱤᱵ ᱵᱟᱴᱚᱱ ᱨᱮ ᱯᱨᱮᱥ ᱠᱟᱛᱮ ᱥᱟᱭᱤᱰ ᱨᱮ ᱡᱮᱴᱟ ᱵᱮᱞ ᱟᱭᱠᱚᱱ ᱦᱤᱡᱩᱜᱚᱜᱼᱟ, ᱚᱱᱟ ᱦᱚᱸ ᱯᱨᱮᱥ ᱛᱚᱨᱟᱭ ᱢᱮ᱾ ᱪᱮᱫ ᱦᱩᱭᱩᱜᱚᱜᱼᱟ ᱜᱟᱛᱮ ᱠᱚ, ᱚᱱᱟᱛᱮ ᱡᱚᱛᱚ ᱠᱷᱚᱱᱟᱜ ᱱᱟᱣᱟ ᱠᱷᱚᱱᱟᱜ ᱱᱟᱣᱟ ᱵᱷᱤᱰᱤᱭᱳᱥ ᱨᱮᱭᱟᱜ ᱱᱳᱴᱤᱯᱷᱤᱠᱮᱥᱚᱱ ᱡᱚᱛᱚ ᱠᱷᱚᱱ ᱞᱟᱦᱟ ᱨᱮᱢ ᱧᱟᱢ ᱫᱟᱲᱮᱭᱟᱜᱼᱟ᱾ ᱟᱭᱢᱟ ᱟᱭᱢᱟ ᱥᱟᱨᱦᱟᱣ ᱵᱚᱭᱦᱟ, ᱟᱹᱰᱤ ᱟᱹᱰᱤ ᱥᱟᱨᱦᱟᱣ ᱢᱮᱭᱟ ᱡᱮ ᱟᱢ ᱱᱚᱣᱟ ᱵᱷᱤᱰᱤᱭᱳ ᱱᱤᱛᱚᱜ ᱢᱩᱪᱟᱹᱫ ᱫᱷᱟᱹᱨᱤᱡ ᱮᱢ ᱧᱮᱞ ᱠᱮᱫᱟ᱾ ᱟᱹᱰᱤ ᱠᱩᱥᱤᱧ ᱟᱹᱭᱠᱟᱹᱣ ᱠᱮᱫᱟ᱾ ᱛᱚ ᱢᱟ ᱮᱱᱠᱷᱟᱱ ᱥᱟᱱᱟᱢ ᱠᱚ ᱡᱮ ᱟᱭᱢᱟ ᱟᱭᱢᱟ ᱥᱟᱨᱦᱟᱣ ᱟᱨ ᱡᱚᱦᱟᱨ᱾